ᱛᱮ ᱱᱩᱭ ᱫᱚ ᱮᱠᱫᱚᱢ ᱮᱲᱮ ᱠᱟᱛᱷᱟᱭ ᱞᱟᱹᱭᱟ, ᱮᱠᱫᱚᱢ ᱠᱟᱹᱦᱱᱤ ᱵᱮᱱᱟᱣ ᱠᱟᱛᱮ ᱱᱚᱰᱮ ᱞᱟᱹᱭ ᱠᱮᱜᱼᱟ, ᱡᱟᱦᱟᱸ ᱦᱚᱞᱟ ᱨᱤᱯᱞᱟᱭ ᱵᱷᱤᱰᱤᱭᱳ ᱟᱹᱜᱩ ᱠᱟᱜᱼᱟᱭ, ᱛᱚ ᱚᱸᱰᱮ ᱯᱩᱨᱟᱹ ᱮᱲᱮ ᱮᱲᱮ ᱠᱟᱛᱷᱟ ᱜᱮᱭ ᱨᱚᱲ ᱟᱠᱟᱜᱼᱟ, ᱴᱷᱤᱠ ᱜᱮᱭᱟ᱾ ᱤᱧ ᱫᱚ ᱱᱤᱛ ᱫᱷᱟᱹᱵᱤᱡ ᱛᱮᱫᱚ ᱟᱹᱣᱨᱤᱧ ᱵᱟᱯᱞᱟᱜᱼᱟ᱾ ᱵᱟᱯᱞᱟ ᱢᱮᱱᱟᱢ ᱠᱷᱟᱡ ᱫᱚ ᱯᱩᱨᱟᱹ ᱥᱮᱯᱴᱤ ᱟᱛᱮ ᱦᱤᱡᱩᱜ ᱢᱮ᱾ ᱛᱚ ᱜᱟᱛᱮ ᱠᱚᱧ ᱞᱟᱹᱭ ᱟᱯᱮ, ᱱᱤᱛᱚᱜ ᱫᱤᱱ ᱯᱟᱨ ᱫᱤᱱ ᱠᱩᱱᱟᱞ ᱵᱟᱥᱠᱮ ᱮᱱᱰ ᱯᱨᱮᱢᱞᱟᱛᱟ ᱴᱩᱰᱩ ᱵᱤᱪ ᱨᱮ ᱠᱚᱱᱴᱨᱳᱵᱷᱟᱨᱥᱤ ᱵᱟᱲᱦᱟᱣ ᱤᱫᱤᱜ ᱠᱟᱱ ᱜᱮᱭᱟ᱾ ᱛᱚ ᱜᱟᱛᱮ ᱠᱚ, ᱱᱚᱣᱟ ᱵᱟᱵᱚᱫ ᱛᱮᱜᱮ ᱠᱤᱪᱷᱩ ᱜᱟᱱ ᱠᱟᱛᱷᱟ ᱜᱤᱧ ᱞᱟᱹᱭ ᱟᱯᱮᱭᱟ᱾ ᱛᱚ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱚᱞᱚ ᱛᱚᱠᱷᱟᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱯᱷᱚᱞᱳᱣᱟᱨ ᱠᱚᱢᱚᱜ ᱞᱟᱹᱜᱤᱫ ᱛᱮ ᱚᱲᱟᱜ ᱨᱮ ᱵᱟᱨᱭᱟ ᱵᱟᱹᱦᱩ ᱢᱮᱱᱟᱜ ᱠᱤᱱ ᱛᱟᱭᱟ, ᱵᱟᱨᱭᱟ ᱜᱤᱫᱽᱨᱟᱹ ᱢᱮᱱᱟᱜ ᱠᱤᱱ ᱛᱟᱭᱟ, ᱚᱛᱷᱚᱪᱚ ᱦᱚᱲ ᱛᱟᱞᱟᱨᱮ ᱥᱤᱝᱜᱮᱞ ᱮ ᱞᱟᱹᱭ ᱵᱟᱲᱟᱜ ᱠᱟᱱᱟ᱾ ᱤᱧ ᱫᱚ ᱱᱤᱛ ᱫᱷᱟᱹᱵᱤᱡ ᱛᱮᱫᱚ ᱟᱹᱣᱨᱤᱧ ᱵᱟᱯᱞᱟᱜᱼᱟ᱾ ᱵᱟᱯᱟ ᱠᱟᱱᱟᱢ? ᱡᱚᱦᱟᱨ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? I hope ᱡᱚᱛᱚ ᱦᱚᱲ ᱱᱟᱯᱟᱭ ᱜᱮ ᱢᱮᱱᱟᱜ ᱯᱮ, ᱤᱧ ᱦᱚᱸ ᱱᱟᱯᱟᱭ ᱜᱮ ᱢᱮᱱᱟᱜ ᱠᱤᱱᱟ᱾ ᱛᱚ ᱜᱟᱛᱮ ᱠᱚ, ᱱᱤᱛᱚᱜ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ ᱱᱤᱛᱚᱜ ᱠᱤ ᱠᱩᱱᱟᱞ ᱵᱟᱥᱠᱮ ᱮᱱᱰ ᱯᱨᱮᱢᱞᱟᱛᱟ ᱴᱩᱰᱩ ᱵᱤᱪ ᱨᱮ, ᱛᱚ ᱜᱟᱛᱮ ᱠᱚᱧ ᱞᱟᱹᱭ ᱟᱯᱮᱭᱟ, ᱡᱟᱦᱟᱸ ᱠᱩᱱᱟᱞ ᱵᱟᱥᱠᱮ ᱱᱤᱛᱚᱜ ᱨᱤᱯᱞᱟᱭ ᱵᱷᱤᱰᱤᱭᱳ ᱟᱹᱜᱩ ᱞᱮᱫ ᱛᱟᱦᱮᱱᱟ, ᱚᱱᱟᱨᱮ ᱞᱟᱹᱭ ᱠᱟᱜ ᱡᱮ ᱢᱮᱱᱛᱮ ᱩᱱᱤ ᱤᱧ ᱵᱟᱹᱦᱩ ᱵᱟᱝ ᱠᱟᱱᱟᱭ᱾ ᱟᱨ ᱛᱚ ᱱᱤᱛᱚᱜ ᱯᱷᱟᱭᱱᱟᱞᱤ ᱯᱨᱮᱢᱞᱟᱛᱟ ᱴᱩᱰᱩ ᱦᱚᱸ ᱟᱡᱟᱜ ᱨᱤᱯᱞᱟᱭ ᱵᱷᱤᱰᱤᱭᱳ ᱠᱟᱨᱟᱨᱟ ᱡᱟᱣᱟᱵ ᱵᱷᱤᱰᱤᱭᱳ ᱮᱢ ᱪᱩᱠᱟᱹᱣ ᱟᱠᱟᱫᱮᱭᱟ, ᱟᱹᱜᱩ ᱪᱩᱠᱟᱹᱣ ᱟᱠᱟᱫ᱾ ᱛᱚ ᱜᱟᱛᱮ ᱠᱚ, ᱦᱚᱞᱟ ᱡᱟᱦᱟᱸ ᱠᱩᱱᱟᱞ ᱵᱟᱥᱠᱮ ᱡᱟᱦᱟᱸ ᱨᱤᱯᱞᱟᱭ ᱵᱷᱤᱰᱤᱭᱳ ᱟᱹᱜᱩ ᱟᱠᱟᱫ, ᱚᱸᱰᱮ ᱞᱟᱹᱭ ᱟᱠᱟᱫ ᱡᱮ ᱛᱟᱦᱮᱱ ᱩᱱᱤ ᱯᱨᱮᱢᱞᱟᱛᱟ ᱴᱩᱰᱩ ᱫᱚ ᱤᱧ ᱵᱟᱹᱦᱩ ᱫᱚᱭ ᱵᱟᱝ ᱠᱟᱱ ᱜᱮᱭᱟ᱾ ᱟᱨ ᱚᱱᱟ ᱥᱟᱶᱛᱮ ᱞᱟᱹᱭ ᱟᱠᱟᱫ ᱡᱮ ᱡᱩᱫᱤ ᱤᱧ, ᱟᱨ ᱩᱱᱤ ᱦᱚᱸ ᱤᱧᱤᱡ ᱜᱤᱫᱽᱨᱟᱹ ᱵᱟᱝ ᱠᱟᱱᱟᱭ, ᱴᱷᱤᱠ ᱜᱮᱭᱟ᱾ ᱟᱨ ᱚᱱᱟ ᱥᱟᱶᱛᱮ ᱞᱟᱹᱭ ᱟᱠᱟᱫ ᱡᱮ ᱢᱮᱱᱛᱮ DNA test ᱦᱩᱭᱩᱜ ᱢᱟ, ᱡᱩᱫᱤ ᱩᱱᱤ ᱜᱤᱫᱽᱨᱟᱹ ᱥᱟᱞᱟᱜ ᱥᱟᱹᱨᱤ ᱥᱟᱹᱦᱤ ᱦᱤᱡᱩᱜᱼᱟ DNA test, ᱛᱚ ᱤᱧᱟᱹᱜ ᱩᱱᱤᱭᱟᱜ ᱠᱷᱚᱨᱪᱟ ᱡᱮᱛᱮ ᱟᱡ ᱮ ᱮᱢᱚᱜᱼᱟ, ᱴᱷᱤᱠ ᱜᱮᱭᱟ᱾ ᱛᱚ ᱚᱱᱟᱭ ᱞᱟᱹᱭ ᱟᱠᱟᱫᱼᱟ᱾ ᱟᱨ ᱱᱤᱛᱚᱜ ᱯᱷᱟᱭᱱᱟᱞᱤ ᱡᱟᱦᱟᱸ ᱯᱨᱮᱢᱞᱟᱛᱟ ᱴᱩᱰᱩ ᱱᱤᱛᱚᱜ ᱵᱷᱤᱰᱤᱭᱳ, ᱡᱟᱦᱟᱸ ᱨᱤᱯᱞᱟᱭ ᱵᱷᱤᱰᱤᱭᱳ ᱟᱹᱜᱩ ᱟᱠᱟᱫ, ᱚᱸᱰᱮ ᱞᱟᱹᱭ ᱟᱠᱟᱫ ᱡᱮ ᱢᱮᱱᱛᱮ ᱩᱱᱤ ᱦᱚᱸ DNA test ᱦᱩᱭᱩᱜ ᱢᱟ, ᱚᱸᱰᱮ ᱯᱩᱨᱟᱹᱯᱩᱨᱤ ᱴᱷᱟᱹᱣᱠᱟᱹ ᱦᱤᱡᱩᱜᱼᱟ, ᱴᱷᱤᱠ ᱜᱮᱭᱟ᱾ ᱛᱚ ᱟᱨ ᱚᱱᱟ ᱥᱟᱶᱛᱮ ᱱᱤᱛᱚᱜ ᱤᱧ ᱞᱟᱹᱭ ᱟᱯᱮᱭᱟ, ᱡᱟᱦᱟᱸ ᱦᱚᱞᱟ ᱠᱩᱱᱟᱞ ᱵᱟᱥᱠᱮ ᱡᱟᱦᱟᱸ ᱨᱤᱯᱞᱟᱭ ᱵᱷᱤᱰᱤᱭᱳ ᱟᱹᱜᱩ ᱟᱠᱟᱫ, ᱛᱚ ᱚᱱᱟ ᱵᱷᱤᱰᱤᱭᱳ ᱥᱮᱭᱟᱨ ᱠᱟᱛᱮ ᱨᱚᱵᱤᱱ ᱦᱮᱢᱵᱨᱚᱢ ᱛᱤᱠᱤᱱ ᱡᱟᱦᱟᱸ ᱢᱤᱫᱴᱟᱝ ᱯᱷᱮᱥᱵᱩᱠ ᱯᱳᱥᱴ ᱨᱮᱠᱤᱱ ᱮᱢ ᱟᱠᱟᱫ, ᱛᱚ ᱚᱸᱰᱮ ᱠᱤᱱ ᱞᱟᱹᱭ ᱟᱠᱟᱫ, ᱨᱚᱵᱤᱱ ᱦᱮᱢᱵᱨᱚᱢ ᱛᱤᱠᱤᱱ ᱠᱤᱱ ᱞᱟᱹᱭ ᱟᱠᱟᱫ ᱡᱮ ᱢᱮᱱᱛᱮ ᱱᱩᱭ ᱫᱚ ᱮᱠᱫᱚᱢ ᱮᱲᱮ ᱠᱟᱛᱷᱟᱭ ᱞᱟᱹᱭᱟ, ᱮᱠᱫᱚᱢ ᱠᱟᱹᱦᱱᱤ ᱵᱮᱱᱟᱣ ᱠᱟᱛᱮ ᱱᱚᱰᱮ ᱞᱟᱹᱭ ᱠᱮᱜᱼᱟ, ᱡᱟᱦᱟᱸ ᱦᱚᱞᱟ ᱨᱤᱯᱞᱟᱭ ᱵᱷᱤᱰᱤᱭᱳ ᱟᱹᱜᱩ ᱟᱠᱟᱫ, ᱛᱚ ᱚᱸᱰᱮ ᱯᱩᱨᱟᱹ ᱮᱲᱮ ᱮᱲᱮ ᱠᱟᱛᱷᱟ ᱜᱮᱭ ᱨᱚᱲ ᱟᱠᱟᱫᱼᱟ, ᱴᱷᱤᱠ ᱜᱮᱭᱟ᱾ ᱛᱚ ᱩᱱᱤ ᱨᱚᱵᱤᱱ ᱦᱮᱢᱵᱨᱚᱢ ᱡᱟᱦᱟᱸ ᱯᱷᱮᱥᱵᱩᱠ ᱨᱮ ᱯᱳᱥᱴ ᱟᱠᱟᱫ, ᱛᱚ ᱩᱱᱤ ᱞᱟᱹᱭ ᱯᱮ, ᱛᱚ ᱩᱱᱤ ᱡᱟᱦᱟᱸ ᱠᱚᱢᱮᱱᱴ ᱨᱮ ᱞᱟᱹᱭ ᱟᱠᱟᱫ, ᱛᱚ ᱱᱚᱰᱮ ᱚᱱᱟ ᱥᱠᱨᱤᱱ ᱨᱮᱠᱚᱨᱰᱤᱝ ᱱᱟᱦᱟᱜ ᱤᱧ ᱫᱮᱠᱷᱟᱣ ᱟᱯᱮᱭᱟ, ᱪᱮᱫ ᱪᱮᱫ ᱠᱚᱭ ᱯᱳᱥᱴ ᱟᱠᱟᱫ, ᱪᱮᱫ ᱠᱚᱭ ᱚᱞ ᱟᱠᱟᱫ, ᱴᱷᱤᱠ ᱜᱮᱭᱟ᱾ ᱟᱨ ᱨᱚᱵᱤᱱ ᱦᱮᱢᱵᱨᱚᱢ ᱛᱟᱹᱠᱤᱱ ᱠᱤᱱ ᱞᱟᱹᱭ ᱠᱮᱜᱼᱟ ᱡᱮ ᱢᱮᱱᱛᱮ ᱡᱟᱦᱟᱸ ᱚᱯᱮᱨᱟ ᱨᱮ ᱛᱟᱦᱮᱱ ᱠᱩᱱᱟᱞ ᱵᱟᱥᱠᱮ ᱟᱨ ᱯᱨᱮᱢᱞᱚᱛᱟ ᱴᱩᱰᱩ ᱠᱤᱱ ᱠᱟᱹᱢᱤ ᱛᱟᱦᱮᱱᱟ, ᱛᱚ ᱚᱸᱰᱮ ᱱᱤᱡ ᱢᱮᱢᱵᱟᱨ ᱠᱟᱱ ᱜᱮᱭᱟᱭ, ᱢᱟᱱᱮ ᱠᱤ ᱚᱸᱰᱮ ᱩᱱᱤ ᱦᱚᱸᱭ ᱠᱟᱹᱢᱤ ᱛᱟᱦᱮᱱᱟ᱾ ᱛᱚ ᱩᱱᱤ ᱢᱮᱱᱮᱫᱼᱟᱭ, ᱤᱧ ᱵᱷᱟᱹᱜᱤ ᱥᱟᱺᱦᱤᱡ ᱤᱧ ᱵᱟᱰᱟᱭᱟ ᱠᱤ ᱱᱩᱠᱤᱱᱟᱜ ᱫᱚ ᱪᱮᱫ ᱞᱮᱠᱟ, ᱴᱷᱤᱠ ᱜᱮᱭᱟ᱾ ᱛᱚ ᱟᱨ ᱚᱱᱟ ᱠᱷᱚᱱᱟᱜ ᱡᱟᱹᱥᱛᱤ ᱟᱨ ᱮᱴᱟᱜ ᱦᱚᱲ ᱫᱚ ᱚᱠᱚᱭ ᱦᱚᱸ ᱵᱟᱠᱚ ᱵᱟᱰᱟᱭ ᱫᱟᱲᱮᱭᱟᱜᱼᱟ, ᱴᱷᱤᱠ ᱜᱮᱭᱟ᱾ ᱛᱚ ᱟᱹᱠᱤᱱ ᱢᱟ ᱪᱮᱫ ᱵᱟᱵᱚᱱ ᱵᱩᱡᱷᱟᱹᱣ ᱫᱟᱲᱮᱭᱟᱜ ᱠᱟᱱᱟ ᱠᱤ ᱢᱮᱱᱛᱮ ᱥᱟᱹᱨᱤᱜᱮ ᱚᱠᱚᱭ ᱥᱟᱹᱨᱤ ᱞᱟᱹᱭᱮᱜᱼᱟ, ᱚᱠᱚᱭ ᱮᱲᱮ ᱞᱟᱹᱭᱮᱜᱼᱟ, ᱴᱷᱤᱠ᱾ ᱛᱚ ᱚᱱᱟ ᱨᱚᱵᱤᱱ ᱦᱮᱢᱵᱨᱚᱢ ᱛᱤᱠᱤᱱᱟᱜ ᱯᱳᱥᱴ ᱨᱮᱦᱚᱸ ᱠᱩᱱᱟᱞ ᱵᱟᱥᱠᱮ ᱛᱤᱠᱤᱱ ᱠᱤᱱ ᱨᱤᱯᱞᱟᱭ ᱠᱤᱱ ᱮᱢ ᱟᱠᱟᱫᱼᱟ, ᱢᱟᱱᱮ ᱠᱚᱢᱮᱱᱴ ᱠᱤᱱ ᱮᱢ ᱟᱠᱟᱫᱼᱟ ᱡᱮ ᱢᱮᱱᱛᱮ ᱠᱤ ᱡᱩᱫᱤ ᱱᱚᱣᱟ ᱤᱧ ᱮᱲᱮ ᱠᱟᱛᱷᱟᱧ ᱞᱟᱹᱭᱮᱜᱼᱟ, ᱮᱱᱠᱷᱟᱱ ᱟᱹᱵᱤᱱ ᱯᱨᱩᱯᱷ ᱮᱢ ᱵᱤᱱ, ᱴᱷᱤᱠ ᱜᱮᱭᱟ? ᱛᱚ ᱯᱨᱩᱯᱷ ᱮᱢ ᱵᱤᱱ, ᱟᱨ ᱡᱩᱫᱤ ᱱᱚᱣᱟ ᱥᱟᱹᱦᱤ ᱯᱨᱩᱯᱷ ᱵᱟᱹᱵᱤᱱ ᱮᱢ ᱫᱟᱲᱮᱭᱟᱜ ᱠᱟᱱᱟ, ᱛᱚ ᱟᱹᱵᱤᱱ ᱪᱮᱛᱟᱱ ᱨᱮ ᱢᱟᱱᱦᱟᱹᱱᱤ ᱠᱮᱥ ᱞᱤᱧ ᱫᱟᱨᱡᱟ, ᱴᱷᱤᱠ ᱜᱮᱭᱟ? ᱛᱚ ᱚᱱᱠᱟ ᱠᱤᱱ ᱢᱮᱱ ᱦᱚᱪᱚ ᱟᱠᱟᱱᱟ, ᱠᱚᱢᱮᱱᱴ ᱨᱮᱠᱤᱱ ᱞᱟᱹᱭ ᱟᱠᱟᱫ ᱠᱩᱱᱟᱞ ᱵᱟᱥᱠᱮ ᱛᱤᱠᱤᱱ, ᱨᱚᱵᱤᱱ ᱦᱮᱢᱵᱨᱚᱢ ᱛᱤᱠᱤᱱ, ᱴᱷᱤᱠ ᱜᱮᱭᱟ? ᱟᱨ ᱛᱚ ᱯᱨᱮᱢᱞᱟᱛᱟ ᱴᱩᱰᱩ ᱛᱤᱠᱤᱱ ᱦᱚᱸᱠᱤᱱ ᱞᱟᱹᱭᱮᱜᱼᱟ ᱡᱮ ᱢᱮᱱᱛᱮ ᱟᱹᱵᱤᱱ ᱦᱤᱡᱩᱜ ᱵᱤᱱ, ᱡᱟᱦᱟᱸ ᱨᱤᱯᱞᱟᱭ ᱵᱷᱤᱰᱤᱭᱳ ᱨᱮᱠᱤᱱ ᱮᱢ ᱟᱠᱟᱫ, ᱛᱚ ᱠᱤᱱ ᱞᱟᱹᱭᱮᱜᱼᱟ ᱠᱤ ᱟᱹᱵᱤᱱ ᱢᱟ ᱩᱱᱟᱹᱜ ᱯᱚᱭᱥᱟ ᱴᱟᱠᱟ ᱢᱮᱱᱟᱜᱼᱟ, ᱡᱮᱛᱮᱭᱟᱜ ᱢᱮᱱᱟᱜᱼᱟ, ᱛᱚ ᱟᱹᱵᱤᱱ ᱦᱤᱡᱩᱜ ᱵᱤᱱ ᱟᱹᱞᱤᱧ ᱚᱲᱟᱜ ᱛᱮ, ᱢᱟᱱᱮ ᱯᱨᱮᱢᱞᱟᱛᱟ ᱴᱩᱰᱩ ᱠᱤᱱ ᱞᱟᱹᱭᱮᱜᱼᱟ᱾ ᱟᱨ ᱱᱚᱰᱮ ᱡᱚᱛᱚᱣᱟᱜ ᱵᱚ ᱜᱟᱯᱟᱞ ᱢᱟᱨᱟᱜᱼᱟ, ᱪᱮᱫ ᱞᱮᱠᱟ ᱤᱭᱟᱹ ᱦᱩᱭᱩᱜᱼᱟ, ᱢᱟᱱᱮ ᱟᱹᱰᱤ ᱫᱤᱱ ᱠᱷᱚᱱᱟᱜ ᱧᱟᱯᱟᱢ ᱵᱟᱝ ᱦᱩᱭ ᱟᱠᱟᱱᱟ, ᱴᱷᱤᱠ ᱜᱮᱭᱟ? ᱛᱚ ᱟᱨ ᱚᱱᱟ ᱥᱟᱶᱛᱮ ᱞᱟᱹᱭ ᱠᱮᱜᱼᱟ, ᱪᱮᱫᱟᱜ ᱮᱢ ᱵᱚᱛᱚᱨᱚᱜ ᱠᱟᱱᱟ? ᱯᱨᱮᱢᱞᱟᱛᱟ ᱴᱩᱰᱩᱭ ᱞᱟᱹᱭᱮᱜᱼᱟ ᱠᱤ ᱪᱮᱫᱟᱜ ᱮᱢ ᱵᱚᱛᱚᱨᱚᱜ ᱠᱟᱱᱟ, ᱦᱤᱡᱩᱜ ᱢᱮ, ᱟᱨ ᱡᱩᱫᱤᱢ ᱵᱚᱛᱚᱨᱚᱜ ᱠᱟᱱ ᱜᱮᱭᱟ ᱛᱚ ᱟᱢᱨᱮᱱ ᱜᱟᱛᱮ ᱠᱚ ᱤᱭᱟᱹ ᱠᱚ ᱡᱮᱛᱮ ᱜᱟᱨᱰ ᱠᱚ ᱟᱹᱜᱩ ᱠᱟᱛᱮᱫ ᱦᱤᱡᱩᱜ ᱢᱮ᱾ ᱛᱚ ᱵᱚᱛᱚᱨ ᱨᱮᱱᱟᱜ ᱠᱟᱛᱷᱟ ᱫᱚ ᱪᱮᱫ ᱠᱟᱱᱟ, ᱴᱷᱤᱠ ᱜᱮᱭᱟ? ᱛᱚ ᱱᱚᱣᱟ ᱨᱮᱱᱟᱜ ᱥᱚᱞᱩᱥᱚᱱ ᱫᱚ ᱪᱮᱫ ᱠᱟᱱᱟ? ᱛᱚ ᱜᱟᱛᱮ ᱠᱚᱧ ᱞᱟᱹᱭ ᱟᱯᱮᱭᱟ, ᱱᱚᱣᱟ ᱨᱮᱱᱟᱜ ᱥᱚᱞᱩᱥᱚᱱ ᱫᱚ ᱱᱤᱭᱟᱹ ᱛᱮᱜᱮ ᱢᱟᱱᱮ ᱯᱩᱨᱟᱹᱯᱩᱨᱤ ᱴᱷᱟᱹᱣᱠᱟᱹᱜᱼᱟ ᱡᱮ ᱢᱮᱱᱛᱮ ᱠᱤ ᱱᱤᱛᱚᱜ ᱫᱚ DNA test ᱦᱩᱭᱩᱜ ᱢᱟ ᱛᱟᱹᱠᱤᱱ, ᱛᱚ ᱚᱱᱟ ᱛᱮᱜᱮ ᱡᱮᱛᱮᱭᱟᱜ ᱴᱷᱟᱹᱣᱠᱟᱹᱜᱼᱟ ᱜᱤᱫᱽᱨᱟᱹ ᱟᱡᱤᱡ ᱠᱟᱱᱟᱭ ᱥᱮ ᱵᱟᱝ ᱠᱟᱱᱟᱭ, ᱴᱷᱤᱠ ᱜᱮᱭᱟ? ᱛᱚ ᱟᱯᱮᱭᱟᱜ ᱪᱮᱫ ᱢᱮᱱᱟᱜᱼᱟ ᱨᱟᱭ ᱛᱟᱯᱮ, ᱠᱚᱢᱮᱱᱴ ᱨᱮ ᱡᱟᱹᱨᱩᱲ ᱞᱟᱹᱭ ᱛᱟᱵᱚᱱ ᱯᱮ᱾ ᱪᱮᱫᱟᱜ ᱥᱮ ᱱᱤᱛᱚᱜ ᱡᱟᱦᱟᱸ ᱠᱩᱱᱟᱞ ᱵᱟᱥᱠᱮ ᱛᱟᱹᱠᱤᱱ ᱠᱤᱱ ᱞᱟᱹᱭ ᱠᱮᱜᱼᱟ ᱡᱮ ᱢᱮᱱᱛᱮ ᱩᱱᱠᱤᱱ ᱦᱚᱸᱠᱤᱱ ᱞᱟᱹᱭ ᱠᱮᱜᱼᱟ DNA test ᱦᱩᱭᱩᱜ ᱢᱟ, ᱡᱩᱫᱤ ᱟᱹᱠᱤᱱᱟᱜ ᱥᱟᱹᱦᱤ ᱦᱤᱡᱩᱜᱼᱟ ᱮᱱᱠᱷᱟᱱ ᱫᱚ ᱟᱹᱠᱤᱱ ᱩᱱᱤ ᱜᱤᱫᱽᱨᱟᱹ ᱦᱟᱜ ᱟᱹᱠᱤᱱ ᱡᱮᱛᱮᱭᱟᱜ ᱠᱷᱚᱨᱪᱟ ᱠᱤᱱ ᱮᱢᱚᱜᱼᱟ, ᱴᱷᱤᱠ ᱜᱮᱭᱟ? ᱟᱨ ᱯᱨᱮᱢᱞᱟᱛᱟ ᱴᱩᱰᱩ ᱛᱟᱹᱠᱤᱱ ᱦᱚᱸᱠᱤᱱ ᱡᱟᱦᱟᱸ ᱛᱮᱦᱮᱧ ᱨᱤᱯᱞᱟᱭ ᱵᱷᱤᱰᱤᱭᱳ ᱠᱤᱱ ᱟᱹᱜᱩ ᱟᱠᱟᱫ, ᱛᱚ ᱚᱱᱟ ᱨᱮᱦᱚᱸ ᱠᱤᱱ ᱞᱟᱹᱭ ᱠᱮᱜᱼᱟ ᱡᱮ ᱢᱮᱱᱛᱮ DNA test ᱦᱩᱭᱩᱜ ᱢᱟ, ᱚᱸᱰᱮ ᱡᱮᱛᱮᱭᱟᱜ ᱴᱷᱟᱹᱣᱠᱟᱹ ᱵᱩᱡᱷᱟᱹᱜᱼᱟ, ᱴᱷᱤᱠ ᱜᱮᱭᱟ? ᱛᱚ ᱟᱯᱮᱭᱟᱜ ᱨᱟᱭ ᱪᱮᱫ ᱢᱮᱱᱟᱜᱼᱟ ᱱᱚᱣᱟ ᱵᱟᱵᱚᱫ ᱛᱮ, ᱠᱚᱢᱮᱱᱴ ᱨᱮ ᱡᱟᱹᱨᱩᱲ ᱞᱟᱹᱭ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ, ᱡᱚᱛᱚ ᱠᱚ ᱢᱩᱪᱟᱹᱫ ᱨᱮ ᱡᱚᱦᱟᱨ᱾